ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱫᱮᱞᱟ ᱵᱚ ᱛᱮᱦᱮᱧ ᱟᱯᱮ ᱴᱷᱮᱱ ᱢᱤᱫᱴᱤᱡ ᱱᱟᱣᱟ ᱟᱯᱞᱤᱠᱮᱥᱚᱱ ᱤᱫᱤ ᱠᱟᱛᱮᱧ ᱦᱮᱡ ᱟᱠᱟᱱᱟ, ᱡᱟᱦᱟᱸ ᱟᱵᱚ ᱚᱱᱟ ᱟᱯᱞᱤᱠᱮᱥᱚᱱ ᱨᱮ ᱟᱵᱚ ᱢᱤᱫᱴᱤᱡ ᱜᱟᱹᱰᱤ ᱨᱮᱱᱟᱝ ᱛᱚ ᱟᱡᱟᱜ ᱯᱷᱤᱴᱱᱮᱥ, ᱤᱱᱥᱩᱨᱮᱱᱥ, ᱯᱚᱞᱩᱥᱚᱱ ᱛᱚ ᱛᱤᱱᱟᱹᱜ ᱫᱷᱟᱹᱵᱤᱡ ᱛᱟᱦᱮᱱ ᱠᱟᱱᱟ ᱵᱷᱮᱞᱤᱰᱤᱴᱤ, ᱚᱱᱟ ᱟᱯᱞᱤᱠᱮᱥᱚᱱ ᱨᱮ ᱟᱵᱚ ᱵᱚ ᱧᱟᱢ ᱫᱟᱲᱮᱭᱟᱜᱼᱟ᱾ ᱟᱨ ᱥᱟᱶᱛᱮ ᱟᱵᱚ ᱞᱟᱭᱥᱮᱱᱥ ᱦᱚᱸ ᱛᱤᱱᱟᱹᱜ ᱫᱷᱟᱹᱵᱤᱡ ᱛᱟᱦᱮᱱ ᱠᱟᱱᱟ ᱮᱠᱴᱤᱵᱷ, ᱚᱱᱟ ᱦᱚᱸ ᱟᱵᱚ ᱚᱸᱰᱮ ᱵᱚ ᱧᱟᱢ ᱫᱟᱲᱮᱭᱟᱜᱼᱟ᱾ ᱛᱚ ᱯᱷᱨᱮᱱᱰ, ᱟᱵᱚ ᱡᱮ ᱚᱱᱟ ᱜᱟᱹᱰᱤ ᱨᱤᱱᱤᱡ ᱚᱱᱚᱨ ᱚᱠᱚᱭ ᱠᱟᱱᱟᱭ, ᱡᱚᱛᱚ ᱱᱚᱣᱟ ᱨᱮᱱᱟᱝ ᱤᱱᱯᱷᱚᱨᱢᱮᱥᱚᱱ ᱟᱵᱚ ᱵᱚ ᱧᱟᱢ ᱫᱟᱲᱮᱭᱟᱜᱼᱟ᱾ ᱛᱚ ᱫᱮᱞᱟ ᱵᱚ ᱯᱷᱨᱮᱱᱰ, ᱢᱟᱲᱟᱝ ᱥᱮᱫ ᱵᱷᱤᱰᱤᱭᱳ ᱧᱮᱞ ᱢᱟ᱾ ᱫᱮᱞᱟ ᱵᱚ ᱯᱞᱮ ᱥᱴᱳᱨ ᱵᱚ ᱥᱮᱱᱚᱜᱼᱟ᱾ ᱯᱞᱮ ᱥᱴᱳᱨ ᱨᱮ ᱥᱮᱱ ᱠᱟᱛᱮ ᱟᱵᱚ ᱱᱚᱰᱮ ᱮᱢ ᱯᱚᱨᱤᱵᱚᱦᱚᱱ ᱢᱳᱵᱟᱭᱤᱞ ᱮᱯ ᱥᱟᱨᱪ ᱠᱟᱛᱮ ᱮᱢ ᱯᱚᱨᱤᱵᱚᱦᱚᱱ ᱟᱵᱚ ᱤᱱᱥᱴᱚᱞ ᱟᱵᱚ᱾ ᱤᱱᱥᱴᱚᱞ ᱠᱟᱛᱮ ᱟᱵᱚ ᱳᱯᱮᱱ ᱯᱮ᱾ ᱳᱯᱮᱱ ᱠᱮᱫ ᱛᱟᱭᱚᱢ ᱟᱯᱮ ᱱᱚᱰᱮ ᱞᱚᱜᱤᱱᱚᱜ ᱦᱩᱭᱩᱜᱼᱟ᱾ ᱛᱚ ᱞᱚᱜᱤᱱ ᱮᱱ ᱛᱟᱭᱚᱢ ᱱᱚᱰᱮ ᱧᱩᱛᱩᱢ ᱮᱢ ᱦᱩᱭᱩᱜᱼᱟ, ᱤᱢᱮᱞ ᱟᱭᱰᱤ ᱮᱢ ᱦᱩᱭᱩᱜᱼᱟ, ᱢᱳᱵᱟᱭᱤᱞ ᱱᱚᱢᱵᱚᱨ ᱮᱢ ᱦᱩᱭᱩᱜᱼᱟ᱾ ᱤᱱᱟᱹ ᱛᱟᱭᱚᱢ ᱞᱚᱜᱤᱱᱚᱜ ᱟᱯᱮ᱾ ᱞᱚᱜᱤᱱ ᱮᱱ ᱛᱟᱭᱚᱢ ᱪᱮᱫ ᱯᱮ ᱪᱤᱠᱟᱹᱭᱟ? ᱛᱚ ᱱᱚᱰᱮ ᱟᱨᱥᱤ ᱰᱮᱥᱵᱳᱨᱰ ᱚᱞ ᱟᱠᱟᱱᱟ, ᱚᱸᱰᱮ ᱠᱞᱤᱠ ᱠᱟᱛᱮ ᱱᱚᱰᱮ ᱟᱯᱮ ᱟᱨᱥᱤ ᱡᱟᱦᱟᱸ ᱟᱵᱚ ᱜᱟᱹᱰᱤ ᱱᱚᱢᱵᱚᱨ ᱛᱟᱦᱮᱸ ᱠᱚᱜᱼᱟ, ᱚᱱᱟ ᱱᱚᱰᱮ ᱴᱟᱭᱤᱯ ᱢᱟ᱾ ᱛᱚ ᱧᱮᱞ ᱢᱟ, OD 22 R 0709᱾ ᱛᱚ ᱚᱱᱟ ᱟᱹᱞᱤᱧ ᱡᱩᱫᱤ ᱞᱤᱧ ᱥᱟᱨᱪ ᱮᱜᱼᱟ, ᱮᱱᱠᱷᱟᱱ ᱫᱚ ᱪᱮᱫ ᱦᱩᱭᱩᱜ ᱠᱟᱱᱟ? ᱛᱚ ᱚᱱᱚᱨ ᱧᱩᱛᱩᱢ ᱦᱩᱭᱩᱜ ᱠᱟᱱᱟ ᱚᱥᱳᱠ ᱥᱚᱨᱮᱱ, ᱨᱮᱡᱤᱥᱴᱨᱤ ᱚᱛᱷᱚᱨᱟᱭᱤᱴ ᱵᱷᱚᱫᱨᱚᱠ, ᱩᱲᱤᱥᱥᱟ, VNC class ᱮᱢ ᱥᱟᱭᱠᱮᱞ ᱵᱟ motor cycle, scooter, two wheeler. ᱛᱚ ᱱᱚᱣᱟ ᱯᱮᱴᱨᱳᱞ ᱛᱮ ᱪᱟᱹᱞᱩᱜ ᱠᱟᱱᱟ᱾ ᱱᱚᱣᱟ ᱨᱮᱱᱟᱜ ᱵᱚᱭᱚᱥ ᱦᱩᱭᱩᱜ ᱠᱟᱱᱟ 2 ᱢᱟᱥ, 2 ᱢᱟᱥ ᱜᱮ ᱦᱩᱭ ᱠᱟᱱᱟ᱾ ᱮᱸᱰᱮ ᱠᱷᱚᱱ ᱛᱮ ᱨᱮᱡᱤᱥᱴᱨᱮᱥᱚᱱ ᱰᱮᱴ ᱦᱩᱭᱩᱜ ᱠᱟᱱᱟ ᱡᱟᱱᱩᱣᱟᱨᱤ 18, 2020 ᱨᱮ᱾ ᱯᱷᱤᱴᱱᱮᱥ ᱵᱷᱮᱞᱤᱰᱤᱴᱤ ᱛᱟᱦᱮᱱ ᱠᱟᱱᱟ ᱡᱟᱱᱩᱣᱟᱨᱤ 17, 2035 ᱫᱷᱟᱹᱵᱤᱡ᱾ ᱤᱱᱥᱩᱨᱮᱱᱥ ᱵᱷᱮᱞᱤᱰ ᱛᱟᱦᱮᱱ ᱠᱟᱱᱟ ᱡᱟᱱᱩᱣᱟᱨᱤ 13, 2025 ᱫᱷᱟᱹᱵᱤᱡ᱾ ᱛᱚ tax validity up to lifetime tax ᱦᱩᱭ ᱠᱟᱱᱟ᱾ ᱮᱸᱰᱮ ᱠᱷᱚᱱ ᱛᱮ ᱯᱚᱞᱩᱥᱚᱱ ᱵᱷᱮᱞᱤᱰᱤᱴᱤ ᱟᱯ ᱴᱩ ᱚᱱᱟ ᱵᱟᱹᱪᱩᱜ ᱟᱹᱱᱤᱡ᱾ ᱛᱚ ᱯᱷᱨᱮᱱᱰ, ᱱᱚᱝᱠᱟ ᱠᱟᱛᱮ ᱟᱵᱚ ᱵᱟᱲᱟᱭ ᱫᱟᱲᱮᱭᱟᱜ ᱠᱟᱱᱟ ᱵᱚ, ᱟᱵᱚ ᱡᱟᱦᱟᱸ ᱢᱚᱴᱚᱨ ᱥᱟᱭᱠᱮᱞ ᱵᱚ ᱠᱤᱨᱤᱧ ᱟᱠᱟᱫ ᱵᱟ ᱠᱟᱨ ᱜᱟᱹᱰᱤ ᱵᱚ ᱠᱤᱨᱤᱧ ᱟᱠᱟᱫ ᱵᱟᱝ ᱡᱟᱦᱟᱱ ᱜᱟᱹᱰᱤ ᱜᱮ ᱟᱵᱚ ᱵᱚ ᱠᱤᱨᱤᱧ ᱟᱠᱟᱫᱼᱟ, ᱛᱚ ᱟᱡᱟᱜ ᱛᱤᱱᱟᱹᱜ ᱵᱚᱭᱚᱥ ᱦᱩᱭᱩᱜ ᱠᱟᱱᱟ, ᱚᱠᱟ ᱦᱤᱞᱳᱜ ᱨᱮᱡᱤᱥᱴᱨᱮᱥᱚᱱ ᱟᱠᱟᱱᱟ, ᱯᱷᱤᱴᱱᱮᱥ ᱛᱤᱱᱟᱹᱜ ᱫᱷᱟᱹᱵᱤᱡ ᱢᱮᱱᱟᱜᱼᱟ ᱟᱨ ᱤᱱᱥᱩᱨᱮᱱᱥ ᱛᱤᱱᱟᱹᱜ ᱫᱷᱟᱹᱵᱤᱡ ᱢᱮᱱᱟᱜᱼᱟ᱾ ᱛᱚᱵᱮ ᱮᱱᱟᱝ ᱟᱵᱚ ᱯᱷᱤᱴᱱᱮᱥ ᱡᱩᱫᱤ ᱪᱟᱵᱟᱭᱮᱱᱟ, ᱯᱷᱤᱴᱱᱮᱥ ᱟᱵᱚ ᱟᱨ ᱤᱱᱥᱩᱨᱮᱱᱥ ᱦᱚᱸ ᱪᱟᱵᱟ ᱟᱠᱟᱱ ᱠᱷᱟᱱ ᱤᱱᱥᱩᱨᱮᱱᱥ ᱟᱵᱚ ᱵᱚ ᱵᱟᱲᱟᱭ ᱫᱟᱲᱮᱭᱟᱜᱼᱟ ᱛᱚᱵᱮ ᱮᱱᱟᱝ ᱥᱮ᱾ ᱟᱨ ᱵᱟᱝᱠᱷᱟᱱ ᱡᱟᱦᱟᱸᱭᱟᱜ ᱜᱟᱹᱰᱤ ᱜᱮ ᱢᱤᱫᱴᱤᱡ ᱫᱷᱚᱨᱟ ᱡᱚ ᱮᱠᱥᱤᱰᱮᱱᱴ ᱦᱚᱴᱚ ᱠᱟᱫᱟᱭ ᱵᱟ ᱡᱟᱦᱟᱸ ᱜᱮ ᱪᱮᱠᱟ ᱦᱚᱴᱚ ᱠᱟᱫᱟᱭ, ᱛᱚ ᱩᱱᱤ ᱫᱟᱹᱲ ᱠᱮᱜᱼᱟᱭ, ᱫᱟᱹᱲ ᱠᱮᱫ ᱛᱟᱭᱚᱢ ᱟᱵᱚ ᱟᱡᱟᱜ ᱜᱟᱹᱰᱤ ᱱᱚᱢᱵᱚᱨ ᱵᱚ ᱵᱟᱲᱟᱭ ᱠᱮᱫ ᱠᱷᱟᱱ ᱚᱠᱚᱭ ᱠᱟᱱᱟᱭ, ᱚᱠᱟ ᱨᱤᱱᱤᱡ ᱠᱟᱱᱟᱭ, ᱚᱠᱟ RTO ᱠᱷᱚᱱᱟᱜ ᱚᱱᱟ ᱜᱟᱹᱰᱤ ᱱᱚᱢᱵᱚᱨ ᱛᱟᱭ ᱦᱮᱡ ᱟᱠᱟᱱᱟ, ᱛᱚ ᱡᱚᱛᱚ ᱰᱤᱴᱮᱞ ᱟᱵᱚ ᱱᱚᱰᱮ ᱵᱚ ᱧᱟᱢ ᱫᱟᱲᱮᱭᱟᱜᱼᱟ᱾ ᱛᱚ ᱯᱷᱨᱮᱱᱰ, ᱚᱱᱠᱟ ᱠᱟᱛᱮ ᱟᱵᱚ ᱜᱟᱹᱰᱤ ᱨᱮᱱᱟᱝ ᱰᱤᱴᱮᱞ ᱵᱟ ᱤᱱᱥᱩᱨᱮᱱᱥ ᱡᱚᱛᱚᱣᱟᱜ ᱰᱤᱴᱮᱞ ᱟᱵᱚ ᱱᱚᱰᱮ ᱧᱟᱢ ᱫᱟᱲᱮᱭᱟᱜ ᱠᱟᱱᱟ ᱵᱚ᱾ ᱛᱚ ᱤᱱᱟᱹ ᱛᱟᱭᱚᱢ DL dashboard ᱨᱮᱵᱚ ᱦᱤᱡᱩᱜᱼᱟ᱾ ᱛᱚ ᱱᱚᱰᱮ ᱟᱵᱚ DL number ᱵᱚ ᱮᱢᱟ, ᱮᱸᱰᱮ ᱠᱷᱚᱱ ᱛᱮ ᱟᱵᱚ ᱥᱟᱨᱪ ᱟᱵᱚ, ᱮᱸᱰᱮ ᱠᱷᱚᱱ ᱛᱮ ᱟᱵᱚ ᱱᱚᱝᱠᱟ ᱤᱱᱴᱟᱨᱯᱷᱮᱥ ᱦᱮᱡ ᱟᱵᱚᱱᱟ᱾ ᱛᱚ ᱟᱹᱞᱤᱧ ᱯᱩᱭᱞᱩ ᱛᱮᱜᱮ ᱞᱤᱧ ᱥᱟᱨᱪ ᱟᱠᱟᱫᱼᱟ᱾ ᱛᱚ ᱧᱮᱞ ᱢᱟ, ᱛᱚ DL number ᱦᱩᱭᱩᱜ ᱠᱟᱱᱟ ᱪᱮᱛᱟᱱ ᱨᱮ, ᱮᱸᱰᱮ ᱠᱷᱚᱱ ᱛᱮ DL holder ᱦᱩᱭᱩᱜ ᱠᱟᱱᱟ ᱚᱥᱳᱠ ᱥᱚᱨᱮᱱ, ᱱᱚᱣᱟ ᱮᱠᱴᱤᱵᱷ ᱨᱮ ᱢᱮᱱᱟᱜᱼᱟ ᱱᱤᱛᱚᱝ᱾ ᱛᱚ ᱛᱤᱱ ᱡᱚᱦᱚᱜ ᱰᱤএᱠᱴᱤᱵᱷᱚᱜᱼᱟ, ᱟᱡᱟᱜ ᱵᱷᱮᱞᱤᱰᱤᱴᱤ ᱡᱟᱦᱟᱸ ᱛᱤᱥ ᱪᱟᱵᱟᱜᱼᱟ, ᱪᱟᱵᱟᱭᱮᱱ ᱛᱟᱭᱚᱢ ᱫᱚ ᱱᱚᱰᱮ ᱰᱤএᱠᱴᱤᱵᱷᱮᱴ ᱚᱞᱚᱜᱚᱜᱼᱟ, ᱟᱨ ᱜᱮ ᱨᱤᱱᱤᱣ ᱠᱮᱫ ᱠᱷᱟᱱ ᱜᱮ ᱟᱨ ᱜᱮ ᱮᱠᱴᱤᱵᱷ ᱚᱞᱚᱜᱚᱜᱼᱟ᱾ ᱛᱚ ᱱᱚᱣᱟ ᱤᱥᱩ ᱟᱠᱟᱱᱟ ᱱᱚᱵᱷᱮᱢᱵᱚᱨ 27, 2018 ᱨᱮ᱾ ᱛᱚ ᱵᱷᱮᱞᱤᱰᱤᱴᱤ ᱢᱮᱱᱟᱜᱼᱟ ᱯᱷᱮᱵᱽᱨᱩᱣᱟᱨᱤ 25, 2038 ᱫᱷᱟᱹᱵᱤᱡ᱾ ᱛᱚ ᱱᱚᱱ ᱴᱨᱟᱱᱥᱯᱳᱨᱴ ᱟᱠᱟᱱᱟ᱾ ᱰᱮᱴ ᱚᱯᱷ ᱵᱟᱨᱛᱷ ᱛᱟᱭ ᱚᱱᱟ, ᱵᱞᱟᱰ ᱜᱨᱩᱯ ᱛᱟᱭ ᱚᱱᱟ, ᱵᱷᱮᱱᱥᱤ ᱠᱞᱟᱥ ᱚᱱᱟ, ᱚᱱᱟ ᱜᱟᱹᱰᱤ ᱟᱡ ᱮ ᱞᱟᱜᱟ ᱫᱟᱲᱮᱭᱟᱜᱼᱟ᱾ ᱛᱚ ᱱᱚᱣᱟ ᱵᱷᱚᱫᱨᱚᱠ RTO ᱨᱮ ᱠᱚᱨᱟᱣ ᱠᱟᱱᱟ᱾ ᱱᱚᱝᱠᱟ ᱰᱤᱴᱮᱞ ᱟᱵᱚ ᱵᱚ ᱧᱟᱢ ᱫᱟᱲᱮᱭᱟᱜ ᱠᱟᱱᱟ᱾ ᱟᱨ ᱱᱚᱰᱮ ᱥᱟᱶᱛᱮ ᱮᱢᱮᱜᱼᱟ ᱵᱟᱨᱠᱳᱰ, ᱵᱟᱨᱠᱳᱰ ᱨᱮ ᱟᱵᱚ ᱡᱩᱫᱤ ᱵᱚ ᱥᱠᱮᱱᱟ, ᱟᱨ ᱜᱮ ᱱᱚᱣᱟ ᱰᱤᱴᱮᱞ ᱜᱮ ᱦᱤᱡᱩᱜᱼᱟ᱾ ᱛᱚ ᱯᱷᱨᱮᱱᱰ, ᱱᱚᱝᱠᱟ ᱠᱟᱛᱮ ᱟᱵᱚ RC ᱟᱨ DL ᱨᱮᱱᱟᱜ ᱰᱤᱴᱮᱞ ᱟᱵᱚ ᱵᱚ ᱧᱟᱢ ᱫᱟᱲᱮᱭᱟᱜᱼᱟ᱾ ᱛᱚ ᱛᱚ ᱯᱷᱨᱮᱱᱰ, ᱟᱵᱚ ᱡᱩᱫᱤ ᱟᱨ ᱜᱮ ᱡᱟᱦᱟᱱᱟᱜ ᱠᱚ ᱡᱩᱫᱤ ᱟᱵᱚ ᱡᱩᱫᱤ ᱪᱮᱠᱟ ᱟᱠᱟᱱᱟ, ᱮᱱᱠᱷᱟᱱ ᱰᱩᱯᱞᱤᱠᱮᱴ ᱟᱵᱚ ᱯᱷᱚᱨᱚᱢ ᱚᱠᱟ ᱨᱮᱵᱚ ᱧᱟᱢᱟ? ᱛᱚ RC DL information ᱧᱟᱢ ᱠᱮᱜᱼᱟ ᱵᱚ, ᱟᱨ RC information ᱦᱚᱸ ᱞᱟᱹᱭᱟᱫ ᱵᱚᱱᱟᱹᱧ᱾ ᱛᱚ ᱟᱵᱚ ᱡᱩᱫᱤ DL ᱛᱟᱵᱚᱱ ᱟᱫ ᱟᱠᱟᱱᱟ, ᱮᱱᱠᱷᱟᱱ ᱟᱵᱚ ᱚᱱᱟ ᱯᱷᱚᱨᱚᱢ ᱚᱠᱟ ᱨᱮᱵᱚ ᱧᱟᱢᱟ? ᱛᱚ ᱞᱟᱨᱱᱤᱝ DL ᱞᱟᱹᱜᱤᱫ ᱫᱚ ᱢᱮᱱᱟᱜᱼᱟ, ᱯᱟᱨᱢᱟᱱᱮᱱᱴ DL ᱞᱟᱹᱜᱤᱫ ᱦᱚᱸ ᱢᱮᱱᱟᱜᱼᱟ, ᱨᱤᱱᱤᱣᱟᱞ ᱚᱯᱷ DL ᱞᱟᱹᱜᱤᱫ ᱦᱚᱸ ᱢᱮᱱᱟᱜᱼᱟ ᱯᱷᱚᱨᱚᱢ, ᱰᱩᱯᱞᱤᱠᱮᱴ DL ᱞᱟᱹᱜᱤᱫ ᱦᱚᱸ ᱢᱮᱱᱟᱜᱼᱟ᱾ ᱰᱩᱯᱞᱤᱠᱮᱴ ᱡᱟᱦᱟᱸ ᱟᱵᱚ ᱡᱩᱫᱤ ᱵᱚ ᱟᱫ ᱠᱟᱜᱼᱟ, ᱮᱱᱠᱷᱟᱱ ᱫᱚ ᱚᱱᱟ ᱫᱚ ᱰᱩᱯᱞᱤᱠᱮᱴ ᱟᱨ ᱫᱚᱦᱲᱟ ᱵᱚ ᱚᱰᱚᱠ ᱦᱚᱪᱚᱭᱟ᱾ ᱮᱸᱰᱮ ᱠᱷᱚᱱ ᱛᱮ Addition of class international driving permit, ᱚᱱᱟ ᱯᱷᱚᱨᱚᱢ ᱦᱚᱸ ᱟᱵᱚ ᱵᱚᱱ ᱧᱟᱢᱮᱜᱼᱟ᱾ ᱞᱟᱭᱥᱮᱱᱥ ᱨᱤᱞᱮᱴᱮᱰ ᱯᱷᱤᱥ, ᱛᱚ ᱞᱟᱭᱥᱮᱱᱥ ᱵᱮᱱᱟᱣ ᱞᱟᱹᱜᱤᱫ ᱨᱤᱞᱮᱴᱮᱰ ᱯᱷᱤᱥ ᱟᱵᱚ ᱱᱚᱰᱮ ᱛᱤᱱᱟᱹᱜ ᱛᱤᱱᱟᱹᱜ ᱮᱢᱟᱣᱩᱱᱴ ᱛᱟᱦᱮᱱ ᱠᱟᱱᱟ, ᱡᱮ ᱟᱵᱚ ᱡᱩᱫᱤ ᱞᱟᱭᱥᱮᱱᱥ ᱵᱚ ᱵᱮᱱᱟᱣᱟ, ᱛᱤᱱᱟᱹᱜ ᱮᱢᱟᱣᱩᱱᱴ ᱟᱵᱚ ᱮᱢᱛᱮ ᱦᱩᱭ ᱟᱵᱚᱱᱟ, ᱱᱚᱰᱮ ᱡᱚᱛᱚ ᱧᱟᱢᱮᱜᱼᱟ ᱵᱚᱱ ᱱᱚᱣᱟ ᱨᱮ᱾ ᱛᱚ ᱯᱷᱨᱮᱱᱰ, ᱱᱚᱝᱠᱟ ᱠᱟᱛᱮ ᱟᱵᱚ RC ᱟᱨ DL ᱨᱮᱱᱟᱜ ᱤᱱᱯᱷᱚᱨᱢᱮᱥᱚᱱ ᱟᱵᱚ ᱵᱚᱱ ᱧᱟᱢ ᱫᱟᱲᱮᱭᱟᱜᱼᱟ᱾ ᱟᱨᱜᱮ ᱢᱤᱫᱴᱤᱡ ᱯᱷᱨᱮᱱᱰ ᱧᱮᱞ ᱢᱟ, ᱱᱚᱰᱮ ᱡᱩᱫᱤ ᱟᱵᱚ RC ᱦᱚᱸᱵᱚ ᱟᱫ ᱠᱮᱜᱼᱟ, ᱰᱩᱯᱞᱤᱠᱮᱴ RC ᱦᱚᱸ ᱟᱵᱚ ᱵᱚ ᱵᱮᱱᱟᱣ ᱫᱟᱲᱮᱭᱟᱜᱼᱟ᱾ ᱛᱚ RC form, ᱚᱱᱟ ᱠᱚ ᱤᱫᱤ ᱠᱟᱛᱮ ᱟᱵᱚ RTO ᱴᱷᱮᱱ ᱮᱢ ᱦᱩᱭᱩᱜᱼᱟ, ᱮᱱᱠᱷᱟᱡ RC ᱧᱟᱢ ᱟᱵᱚᱱᱟᱭ, ᱡᱮ ᱰᱩᱯᱞᱤᱠᱮᱴ ᱮ ᱮᱢᱟ ᱵᱚᱱᱟ᱾ ᱛᱚ ᱯᱷᱨᱮᱱᱰ, ᱱᱚᱝᱠᱟ ᱠᱟᱛᱮ ᱟᱵᱚ RC DL ᱨᱮᱱᱟᱜ ᱤᱱᱯᱷᱚᱨᱢᱮᱥᱚᱱ ᱟᱵᱚ ᱵᱚ ᱧᱟᱢ ᱫᱟᱲᱮᱭᱟᱜ ᱠᱟᱱᱟ᱾ ᱛᱚ ᱯᱷᱨᱮᱱᱰ, ᱱᱚᱣᱟ ᱮᱯᱞᱤᱠᱮᱥᱚᱱ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱟ᱾ ᱯᱷᱨᱮᱱᱰ, ᱱᱚᱣᱟ ᱵᱷᱤᱰᱤᱭᱳ ᱵᱚ ᱧᱮᱞ ᱠᱮᱜᱼᱟ, ᱛᱚ ᱪᱮᱫ ᱞᱮᱠᱟ ᱵᱚ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱟ᱾ ᱤᱱᱟᱹ ᱛᱟᱭᱚᱢ ᱟᱯᱮ ᱵᱷᱤᱰᱤᱭᱳ ᱞᱟᱭᱤᱠ ᱢᱟ ᱟᱨ ᱵᱷᱤᱰᱤᱭᱳ ᱥᱮᱭᱟᱨ ᱢᱟ, ᱟᱨ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ᱾ ᱤᱱᱟᱹ ᱛᱟᱭᱚᱢ ᱱᱳᱴᱤᱯᱷᱤᱠᱮᱥᱚᱱ ᱦᱚᱸ ᱚᱱ ᱛᱚᱨᱟ ᱠᱟᱜ ᱢᱟ᱾ ᱛᱚ ᱯᱷᱨᱮᱱᱰ, ᱱᱳᱴᱤᱯᱷᱤᱠᱮᱥᱚᱱ ᱯᱮ ᱚᱱ ᱠᱟᱜ ᱠᱷᱟᱱ ᱡᱟᱦᱟᱸ ᱛᱤᱨᱮᱜᱮ ᱟᱹᱞᱤᱧ ᱵᱷᱤᱰᱤᱭᱳ ᱞᱤᱧ ᱟᱯᱞᱳᱰᱟ, ᱟᱯᱮ ᱴᱷᱮᱱ ᱱᱳᱴᱤᱯᱷᱤᱠᱮᱥᱚᱱ ᱤᱫᱤ ᱠᱟᱛᱮ ᱥᱮᱴᱮᱨᱚᱜᱼᱟ᱾